ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱢᱮᱱᱟᱜ ᱞᱤᱧᱟᱹ ᱟᱨ ᱱᱚᱰᱮ ᱫᱷᱟᱱᱵᱟᱫᱽ ᱨᱮᱱᱟᱜ ᱵᱮᱠᱟᱨ ᱵᱟᱸᱫᱷ᱾ ᱟᱨ ᱵᱮᱠᱟᱨ ᱵᱟᱸᱫᱷ ᱨᱮᱜᱮ ᱱᱚᱰᱮ ᱜᱮ ᱛᱷᱚᱲᱟ ᱜᱟᱱ ᱵᱞᱚᱜᱤᱝ ᱪᱟᱞᱟᱜ ᱠᱟᱱᱟ᱾ ᱛᱚ ᱫᱮᱞᱟ ᱟᱨᱦᱚᱸ ᱞᱟᱦᱟ ᱥᱮᱱᱟᱜ ᱯᱩᱨᱟᱹ ᱯᱩᱨᱟᱹ ᱵᱷᱤᱭᱩᱡᱽ ᱵᱚᱱ ᱧᱮᱞᱟ, ᱟᱜᱟᱨ ᱫᱷᱟᱱᱵᱟᱫᱽ ᱮᱨᱤᱭᱟ ᱠᱚ ᱵᱟᱹᱱᱩᱜ ᱵᱚᱱᱟ ᱛᱚ᱾ ᱵᱮᱠ ᱠᱮᱢᱮᱨᱟ ᱛᱮ ᱟᱜᱟᱨ ᱵᱷᱤᱭᱩᱡᱽ ᱤᱧ ᱩᱫᱩᱜ ᱯᱮᱭᱟ ᱛᱚ ᱠᱩᱪ ᱱᱚᱜᱼᱚᱭ ᱱᱚᱝᱠᱟ ᱛᱮ ᱢᱮᱱᱟᱜᱼᱟ᱾ ᱥᱟᱛᱷ ᱨᱮ ᱱᱚᱛᱮ ᱵᱮᱠ ᱟᱜᱟᱨ ᱯᱮ ᱧᱮᱞᱟ ᱛᱚ ᱟᱹᱭᱩᱵ ᱴᱟᱭᱤᱢ ᱠᱟᱱᱟ ᱟᱨ ᱯᱩᱨᱟᱹ ᱠᱮ ᱯᱩᱨᱟᱹ ᱱᱚᱛᱮ ᱫᱟᱜ ᱢᱮᱱᱟᱜᱼᱟ᱾ ᱦᱟᱞᱟᱸᱠᱤ ᱵᱚᱦᱩᱛ ᱠᱩᱪ ᱰᱮᱠᱳᱨᱮᱥᱚᱱ ᱛᱟᱦᱮᱸ ᱞᱮᱱᱟ, ᱞᱮᱠᱤᱱ ᱯᱷᱤᱞᱦᱟᱞ ᱱᱤᱛᱚᱜ ᱫᱚ ᱠᱚᱢ ᱧᱚᱜ ᱠᱟᱱᱟ᱾ ᱟᱨᱦᱚᱸ ᱫᱮᱞᱟ ᱞᱟᱦᱟ ᱥᱮᱱ᱾ ᱜᱟᱭᱤᱥ, ᱱᱚᱰᱮ ᱫᱩᱲᱩᱵ ᱦᱩᱭ ᱠᱟᱱᱟ ᱟᱨ ᱱᱚᱣᱟ ᱟᱥᱯᱟᱥ ᱨᱮᱱᱟᱜ ᱡᱮ ᱞᱳᱠᱮᱥᱚᱱ ᱡᱮᱭᱥᱮᱧ ᱞᱟᱹᱭᱟᱫ ᱯᱮᱭᱟ, ᱛᱚ ᱯᱷᱤᱞᱦᱟᱞ ᱫᱚ ᱱᱚᱰᱮ ᱠᱷᱚᱱᱟᱜ ᱡᱮᱭᱥᱮ ᱟᱹᱣᱨᱤ ᱧᱤᱫᱟᱹᱜᱼᱟ, ᱧᱤᱫᱟᱹ ᱞᱮᱠᱷᱟᱱ ᱱᱚᱰᱮ ᱠᱩᱪ ᱞᱟᱭᱴᱤᱝ ᱨᱮᱭᱟᱜ ᱥᱩᱵᱤᱫᱷᱟ ᱢᱮᱱᱟᱜᱼᱟ, ᱛᱚ ᱠᱩᱪ ᱟᱞᱟᱜᱽ ᱧᱮᱞᱚᱜ ᱠᱟᱱᱟ, ᱵᱟᱴ ᱱᱤᱛᱚᱜ ᱫᱚ ᱛᱷᱚᱲᱟ ᱫᱤᱱ ᱴᱟᱭᱤᱢ ᱠᱟᱱᱛᱮ ᱛᱷᱚᱲᱟ ᱫᱤᱠᱠᱟᱛ ᱢᱮᱱᱟᱜᱼᱟ᱾ ᱵᱟᱹᱠᱤ ᱫᱮᱞᱟ ᱞᱟᱦᱟ ᱥᱮᱫ ᱟᱨᱦᱚᱸᱧ ᱪᱟᱞᱟᱣ ᱞᱮᱱᱠᱷᱟᱱ ᱡᱚᱛᱚ ᱵᱷᱤᱭᱩᱡᱽ ᱤᱧ ᱩᱫᱩᱜ ᱯᱮᱭᱟ᱾ ᱠᱚᱱᱴᱤᱱᱤᱭᱩ ᱛᱟᱦᱮᱱ ᱯᱮ ᱱᱚᱣᱟ ᱵᱞᱚᱜ ᱨᱮ ᱟᱨ ᱧᱮᱞ ᱫᱟᱲᱮᱭᱟᱜ ᱯᱮ ᱱᱚᱛᱮ ᱟᱥᱯᱟᱥ ᱨᱮᱱᱟᱜ ᱡᱮ ᱯᱩᱨᱟᱹ ᱥᱤᱱ᱾ ᱛᱚ ᱱᱚᱜᱼᱚᱭ ᱱᱚᱝᱠᱟ ᱢᱮᱱᱟᱜᱼᱟ ᱟᱨ ᱵᱟᱹᱠᱤ ᱱᱚᱛᱮ ᱱᱚᱝᱠᱟ ᱯᱩᱨᱟᱹ ᱢᱩᱪᱟᱹᱫ ᱠᱟᱱᱟ᱾ ᱟᱨ ᱯᱞᱟᱥ ᱨᱮ ᱞᱟᱦᱟ ᱫᱚ ᱱᱚᱣᱟ ᱫᱚ ᱠᱷᱟᱹᱞᱤ ᱵᱮᱠᱟᱨ ᱵᱟᱸᱫᱷ ᱜᱮ ᱛᱟᱦᱮᱸ ᱠᱟᱱᱟ, ᱵᱮᱠᱟᱨ ᱜᱮ ᱛᱟᱦᱮᱸ ᱠᱟᱱᱟ᱾ ᱟᱨ ᱱᱚᱰᱮ ᱠᱚ ᱰᱮᱠᱳᱨᱮᱥᱚᱱ ᱠᱟᱛᱮ ᱢᱤᱫᱴᱮᱱ ᱯᱟᱨᱠ ᱠᱚ ᱵᱮᱱᱟᱣ ᱠᱮᱫᱟ᱾ ᱡᱮᱭᱥᱮ ᱱᱚᱛᱮᱱᱟᱜ ᱛᱟᱭᱚᱢ ᱥᱮᱱᱟᱜ ᱵᱷᱤᱭᱩᱡᱽ ᱯᱮ ᱧᱮᱞᱟ ᱥᱮ, ᱛᱚ ᱱᱚᱝᱠᱟ ᱠᱩᱪ ᱢᱮᱱᱟᱜᱼᱟ᱾ ᱟᱨ ᱴᱟᱭᱤᱢ ᱯᱟᱥ ᱞᱟᱹᱜᱤᱫ ᱟᱪᱪᱷᱟ ᱜᱮᱭᱟ, ᱡᱟᱭᱜᱟ ᱢᱚᱥᱛ ᱜᱮᱭᱟ ᱴᱟᱭᱤᱢ ᱯᱟᱥ ᱞᱟᱹᱜᱤᱫ ᱫᱚ᱾ ᱦᱟᱞᱟᱸᱠᱤ ᱫᱮᱞᱟ ᱞᱟᱦᱟ ᱥᱮᱱ ᱤᱧ ᱩᱫᱩᱜ ᱯᱮ ᱠᱟᱱᱟ, ᱯᱩᱨᱟᱹ ᱯᱮ ᱧᱮᱞ ᱠᱷᱟᱡ ᱞᱮᱠᱷᱟᱡ ᱟᱨᱠᱤ ᱢᱚᱡᱟ ᱵᱩᱡᱷᱟᱹᱜᱼᱟ ᱛᱷᱚᱲᱟ᱾ ᱵᱮᱠ ᱥᱮᱱᱟᱜ ᱵᱷᱤᱭᱩᱡᱽ ᱯᱮ ᱧᱮᱞ ᱠᱷᱟᱡ ᱠᱩᱪ ᱵᱮᱠ ᱠᱮᱢᱮᱨᱟ ᱛᱮ ᱱᱚᱜᱼᱚ ᱱᱚᱝᱠᱟ ᱧᱮᱞᱚᱜ ᱠᱟᱱᱟ᱾ ᱦᱟᱱᱛᱮ ᱢᱚᱱᱫᱤᱨ ᱢᱮᱱᱟᱜᱼᱟ, ᱦᱟᱱᱛᱮ ᱮᱱᱴᱨᱤ ᱯᱚᱭᱮᱱᱴ ᱢᱮᱱᱟᱜᱼᱟ᱾ ᱟᱨ ᱱᱚᱛᱮ ᱠᱷᱚᱱ ᱤᱧ ᱫᱩᱧ ᱦᱮᱡ ᱟᱠᱟᱱᱟ ᱟᱨ ᱱᱤᱛᱚᱜ ᱪᱟᱞᱟᱜ ᱨᱮᱱᱟᱜ ᱯᱞᱮᱱᱤᱝ ᱢᱮᱱᱟᱜ ᱛᱤᱧᱟᱹ ᱱᱟᱛᱮ ᱱᱟᱣᱟ ᱮᱨᱤᱭᱟ, ᱦᱟᱱᱛᱮ ᱦᱟᱱᱟ ᱥᱟᱭᱤᱰ᱾ ᱛᱚ ᱫᱮᱞᱟ ᱦᱟᱸᱜ ᱯᱩᱨᱟᱹᱧ ᱩᱫᱩᱜ ᱯᱮ ᱠᱟᱱᱟ, ᱯᱩᱨᱟᱹ ᱠᱚᱱᱴᱤᱱᱤᱭᱩ ᱛᱟᱦᱮᱱ᱾ ᱯᱩᱨᱟᱹ ᱠᱮ ᱯᱩᱨᱟᱹ ᱫᱟᱜ ᱨᱮᱱᱟᱜ ᱠᱩᱪ ᱥᱤᱪᱩᱭᱮᱥᱚᱱ ᱱᱚᱜᱼᱚ ᱱᱚᱝᱠᱟ ᱢᱮᱱᱟᱜᱼᱟ᱾ ᱱᱟᱣ ᱣᱟᱜᱮᱨᱟ ᱫᱚ ᱢᱮᱱᱟᱜᱼᱟ ᱥᱮ ᱵᱟᱹᱱᱩᱜᱼᱟ? ᱦᱟᱱᱮ ᱦᱟᱱᱛᱮ ᱯᱮ ᱧᱮᱞ ᱠᱚᱣᱟ, ᱟᱨ ᱱᱟᱛᱮ ᱦᱮᱱᱟᱜᱼᱟ ᱚᱲᱟᱜ, ᱟᱨ ᱵᱟᱹᱠᱤ ᱱᱟᱜ ᱱᱚᱛᱮ ᱦᱚᱸ ᱟᱭᱢᱟ ᱡᱟᱭᱜᱟ ᱢᱮᱱᱟᱜᱼᱟ ᱵᱚᱞᱮ ᱜᱷᱩᱢᱟᱹᱜ ᱞᱟᱭᱤᱠ ᱫᱚ᱾ ᱵᱟᱹᱠᱤ ᱫᱮᱞᱟ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ᱾ ᱯᱷᱟᱭᱱᱟᱞᱤ ᱯᱩᱨᱟᱹᱣ ᱫᱚᱧ ᱯᱩᱨᱟᱹᱣ ᱠᱮᱫᱟ ᱦᱟᱸᱜ, ᱧᱮᱞ ᱟᱯᱮ ᱱᱚᱛᱮᱱᱟᱜ ᱞᱟᱛᱟᱨ ᱥᱮᱱᱟᱜ ᱵᱷᱤᱭᱩᱡᱽ᱾ ᱟᱨ ᱱᱚᱣᱟ ᱠᱟᱱ ᱜᱮᱭᱟ ᱫᱟᱜ ᱯᱩᱨᱟᱹ᱾ ᱦᱟᱞᱟᱸᱠᱤ ᱵᱳᱴᱤᱝ ᱣᱟᱜᱮᱨᱟ ᱛᱟᱦᱮᱸ ᱞᱮᱱᱠᱷᱟᱱ ᱫᱚ ᱡᱟᱫᱟ ᱵᱮᱥ ᱛᱟᱦᱮᱸ ᱠᱚᱜᱼᱟ, ᱞᱮᱠᱤᱱ ᱵᱳᱴᱤᱝ ᱨᱮᱱᱟᱜ ᱥᱩᱵᱤᱫᱷᱟ ᱵᱟᱹᱱᱩᱜᱼᱟ᱾ ᱟᱨ ᱤᱧ ᱫᱚ ᱱᱚᱰᱮ ᱯᱟᱭᱫᱟᱞ ᱜᱤᱧ ᱛᱟᱲᱟᱢ ᱠᱟᱜᱼᱟ, ᱪᱮᱫᱟᱜ ᱥᱮ ᱱᱚᱰᱮ ᱫᱚ ᱟᱢ ᱪᱮᱫ ᱮᱢ ᱠᱷᱚᱡᱚᱜ ᱠᱟᱱᱟ? ᱟᱨ ᱚᱱᱠᱟᱱᱟᱜ ᱡᱟᱭᱜᱟ ᱵᱟᱹᱱᱩᱜᱼᱟ᱾ ᱛᱮᱦᱮᱧ ᱫᱚ ᱥᱟᱭᱟᱫ ᱠᱚᱭ ᱯᱩᱡᱟ ᱛᱟᱦᱮᱸ ᱠᱟᱱᱟ, ᱡᱟᱦᱟᱸ ᱨᱮ ᱱᱚᱰᱮ ᱧᱮᱞ ᱫᱟᱲᱮᱭᱟᱜ ᱯᱮ ᱟᱜᱟᱨᱵᱟᱹᱛᱤ ᱣᱟᱜᱮᱨᱟ ᱠᱚ ᱡᱮᱨᱮᱫ ᱠᱟᱫᱟ᱾ ᱛᱚ ᱟᱨ ᱱᱚᱣᱟ ᱫᱚ ᱥᱟᱱᱟᱢ ᱟᱯᱱᱟᱨ ᱫᱷᱚᱨᱚᱢ ᱟᱥᱛᱷᱟ ᱨᱮᱭᱟᱜ ᱵᱟᱛ ᱠᱟᱱᱟ᱾ ᱟᱨ ᱵᱟᱹᱠᱤ ᱧᱮᱞ ᱯᱮ, ᱪᱮᱛᱟᱱ ᱨᱮ ᱞᱟᱭᱴᱤᱝ ᱨᱮᱱᱟᱜ ᱥᱩᱵᱤᱫᱷᱟ ᱵᱚᱦᱚᱛ ᱟᱪᱪᱷᱟ ᱛᱟᱦᱮᱱᱟ ᱧᱤᱫᱟᱹ ᱴᱟᱭᱤᱢ ᱨᱮᱜᱮ, ᱵᱟᱴ ᱫᱤᱱ ᱴᱟᱭᱤᱢ ᱨᱮᱫᱚ ᱵᱟᱝ᱾ ᱵᱮᱴᱟ ᱪᱮᱫ ᱮ ᱪᱤᱠᱟᱹᱭᱮᱫᱟ? ᱟᱨ ᱱᱚᱰᱮ ᱫᱷᱤᱨᱤ ᱧᱟᱢ ᱠᱟᱛᱮ ᱱᱚᱰᱮ ᱪᱟᱯᱟᱜ ᱨᱮᱱᱟᱜ ᱠᱳᱥᱤᱥ ᱮᱫᱟ, ᱧᱮᱞ ᱯᱮ, ᱵᱟᱨ ᱵᱟᱨ ᱚᱱᱟ ᱪᱤᱡᱽ ᱜᱮ ᱨᱤᱯᱤᱴ ᱮᱫᱟᱭ᱾ ᱟᱨ ᱤᱧ ᱫᱚ ᱱᱚᱰᱮ ᱫᱩᱲᱩᱵ ᱠᱟᱛᱮ ᱩᱱᱤᱭᱟᱜ ᱛᱤᱧ ᱧᱮᱞ ᱮᱫᱟ, ᱛᱟᱢᱟᱥᱟ᱾ यहाँ देखो, यहाँ, यहाँ बाबू। हाँ, अच्छा काम कर रहा है। फेंको, फेंको। ᱚᱣᱟᱱ ᱴᱟᱭᱤᱢ ᱯᱩᱨᱟᱹ 360 ᱰᱤᱜᱽᱨᱤ ᱮᱝᱜᱮᱞ ᱛᱮ ᱯᱩᱨᱟᱹ ᱵᱷᱤᱭᱩᱡᱽ᱾ कूदो, कूदो, कूदो। हाँ। घर का सीढ़ी जैसा इसको लग रहा है। घर का सीढ़ी। इधर चलेगा तब ना, तो अपना चलो, चलो, हाँ। चलो, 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 आगे। चलो ना, आगे। घूमने दे, अपने घूम रहा। हो गया, हो गया, उधर मत जा। जाने दीजिए तो कहाँ जाएगा, खाली देखिए उसको। जाइए उसके साथ। यहाँ पे चढ़ने बोलिए, यहाँ पे। वहाँ जाके नहीं, यहीं से फेंको ना, फेंको। वहाँ कितना है? यहीं से फेंको ना, फेंको, फेंको, फेंको।